ᱢᱤᱫ ᱵᱮᱲᱟ ᱡᱚᱢ ᱪᱟᱠᱷᱱᱟ ᱛᱟᱭ᱾ ᱟᱢ ᱡᱩᱫᱤ ᱡᱚᱢ ᱢᱮᱭᱟ, ᱢᱤᱫ ᱵᱮᱲᱟ ᱪᱟᱠᱷᱱᱟ᱾ ᱦᱟᱯ, ᱱᱩᱭ ᱟᱡ ᱵᱟᱵᱟ ᱫᱚ ᱠᱷᱟᱹᱞᱤ ᱚᱱᱠᱟ ᱫᱚ ᱵᱟᱠᱚ ᱞᱟᱹᱭᱟ᱾ ᱟᱫᱚ ᱛᱤᱱᱟᱹᱜ ᱥᱮᱬᱟ ᱧᱮᱞᱚᱜ ᱮᱭ, ᱟᱢᱤᱡ ᱦᱟᱱᱮ ᱜᱟᱛᱮ ᱧᱮᱞ ᱠᱚᱢᱮ᱾ ᱜᱟᱛᱮ? ᱦᱟᱱᱮ ᱧᱮᱞ ᱢᱮ, ᱯᱩᱨᱟᱹ ᱥᱮᱢ ᱠᱟᱞᱟᱨ᱾ ᱧᱮᱞ ᱵᱤᱱ ᱛᱚ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ ᱟᱨ ᱢᱤᱫ ᱡᱮᱠᱷᱟ᱾ ᱟᱨ ᱱᱚᱣᱟ ᱨᱮᱱᱟᱜ ᱞᱟᱦᱟ ᱵᱞᱚᱜ ᱨᱮᱜᱮ ᱢᱮᱛᱟ ᱞᱮᱫ ᱯᱮᱭᱟᱹᱧ ᱡᱮ ᱛᱮᱦᱮᱧ ᱫᱟᱬᱟᱱ ᱨᱮᱱᱟᱜ ᱯᱨᱳᱜᱨᱟᱢ ᱢᱮᱱᱟᱜᱼᱟ᱾ ᱛᱚ ᱚᱱᱠᱟ ᱠᱟᱛᱷᱟ ᱜᱮ ᱱᱤᱛᱚᱜ ᱥᱟᱡ ᱥᱟᱯᱲᱟᱣ ᱠᱟᱛᱮ ᱨᱮᱰᱤ ᱠᱟᱛᱮ ᱩᱰᱩᱠ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱥᱟᱢᱟᱝ ᱨᱮ ᱧᱮᱞ ᱛᱟᱵᱚᱱ ᱯᱮ, ᱳ ᱦᱤᱨᱳ ᱟᱨ ᱦᱤᱨᱳᱭᱤᱱ, ᱛᱤᱸᱜᱩᱱ ᱵᱤᱱ ᱠᱟᱹᱴᱤᱡ ᱫᱮᱠᱷᱤ᱾ ᱦᱮᱞᱳ, ᱥᱟᱱᱟᱢ ᱠᱚᱜᱮ ᱡᱚᱦᱟᱨ ᱟᱹᱞᱤᱧ ᱯᱟᱥᱴᱟ ᱠᱷᱚᱱ ᱦᱚᱸ᱾ ᱡᱚᱦᱟᱨ ᱞᱟᱹᱭ ᱢᱮ, ᱡᱚᱦᱟᱨ᱾ ᱢᱟᱢᱟ ᱯᱟᱥᱴᱟ ᱠᱷᱚᱱᱟᱜ᱾ ᱩᱱᱤ ᱯᱩᱨᱟᱹ ᱮᱠᱥᱟᱭᱤᱴᱢᱮᱱᱴ ᱨᱮ ᱢᱮᱱᱟᱭᱟ᱾ ᱟᱨ ᱛᱮᱦᱮᱧ ᱢᱟᱢᱟ ᱢᱤᱫᱴᱮᱱ ᱱᱟᱣᱟ ᱫᱚᱛᱚ ᱩᱱᱤ ᱮᱜᱮᱨ ᱮᱜᱮᱨ ᱛᱮ ᱟᱹᱜᱩᱭᱮᱫ ᱞᱤᱧᱟ᱾ ᱞᱟᱹᱭᱟ, "ᱤᱧ ᱫᱚ ᱱᱚᱰᱮ ᱠᱟᱹᱡ ᱡᱩᱫᱤ ᱚᱲᱟᱜ ᱵᱷᱤᱛᱤᱨ ᱨᱮ ᱵᱚᱞᱚ ᱠᱟᱛᱮ ᱛᱟᱦᱮᱸ ᱞᱟᱹᱜᱤᱫ ᱦᱮᱡ ᱟᱠᱟᱱᱤᱧ, ᱚᱱᱠᱟ ᱠᱷᱟᱱ ᱢᱟ ᱚᱲᱟᱜ ᱨᱮᱜᱮ ᱵᱮᱥ᱾" ᱦᱳᱭ᱾ ᱟᱨ ᱫᱮᱠᱷᱤ, ᱢᱟᱢᱟ ᱫᱚᱛᱚ ᱠᱟᱹᱴᱤᱡ ᱫᱮᱠᱷᱤ, ᱫᱮᱠᱷᱟᱭ ᱢᱮ᱾ ᱱᱚᱣᱟ ᱫᱚ ᱟᱡ ᱢᱟᱥᱤ ᱟᱨ ᱢᱮᱪᱷᱚ ᱠᱤᱱ ᱮᱢ ᱞᱮᱜᱼᱟ ᱠᱤᱱ᱾ ᱟᱨ ᱦᱳᱭ, ᱱᱚᱜᱼᱚᱭ ᱱᱤᱛᱚᱜ ᱩᱰᱩᱠᱚᱜ ᱢᱟ ᱩᱰᱩᱠ ᱠᱟᱱᱟᱞᱮ, ᱜᱟᱹᱰᱤ ᱵᱟᱝ ᱧᱟᱢᱚᱜ ᱠᱟᱱᱟ᱾ ᱟᱨ ᱟᱞᱮ ᱱᱤᱛᱚᱜ ᱥᱮᱱᱚᱜ ᱠᱟᱱᱟᱞᱮ ᱱᱟᱦᱟᱜ ᱪᱤᱲᱤᱭᱟᱠᱷᱟᱱᱟ, ᱟᱞᱤᱯᱩᱨ ᱡᱩ᱾ ᱟᱨ ᱟᱞᱤᱯᱩᱨ ᱡᱩ ᱮᱢᱚᱱ ᱰᱤᱥᱴᱮᱱᱥ ᱨᱮ ᱢᱮᱱᱟᱜᱼᱟ, ᱢᱟᱱᱮ ᱡᱟᱹᱥᱛᱤ ᱥᱟᱺᱜᱤᱧ ᱦᱚᱸ ᱵᱟᱝᱟ, ᱠᱤᱱᱛᱩ ᱡᱟᱹᱥᱛᱤ ᱥᱩᱨ ᱦᱚᱸ ᱵᱟᱝᱟ᱾ ᱛᱟᱲᱟᱢ ᱛᱮ ᱪᱟᱞᱟᱣ ᱞᱮᱠᱷᱟᱱ ᱞᱟᱸᱜᱟᱜ ᱟᱞᱮ᱾ ᱟᱨ ᱱᱤᱛᱚᱜ ᱮᱛᱚ ᱥᱩᱨ ᱜᱮᱭᱟ ᱡᱮ ᱜᱟᱹᱰᱤ ᱦᱚᱸ ᱵᱟᱝ ᱧᱟᱢᱚᱜ ᱠᱟᱱᱟ᱾ ᱟᱨ ᱱᱚᱜᱼᱚᱭ ᱟᱨ ᱢᱤᱫᱴᱮᱱ ᱦᱤᱨᱳᱭᱤᱱ ᱧᱮᱞ ᱛᱟᱵᱚᱱ ᱯᱮ, ᱩᱱᱤ ᱦᱚᱸ ᱥᱟᱡ ᱥᱟᱯᱲᱟᱣ ᱠᱟᱛᱮ ᱨᱮᱰᱤ, ᱟᱨ ᱟᱡᱟᱜ ᱥᱟᱹᱲᱤ, ᱟᱡᱟᱜ ᱡᱩᱭᱮᱞᱟᱨᱤ ᱡᱷᱚᱛᱚ ᱠᱤᱪᱷᱩ ᱟᱡᱟᱜ ᱜᱮ ᱦᱚᱨᱚᱜ ᱟᱠᱟᱱᱟ᱾ ᱪᱚᱞᱚ ᱮᱠᱮᱵᱟᱨᱮ ᱜᱟᱹᱰᱤ ᱨᱮ ᱫᱮᱡ ᱞᱮᱜᱮ ᱞᱮ, ᱛᱟᱨᱯᱚᱨ ᱫᱮᱠᱷᱟᱭᱮᱫ ᱯᱮᱭᱟᱞᱮ ᱱᱟᱦᱟᱜ᱾ ᱛᱚ ᱯᱷᱟᱭᱱᱟᱞᱤ ᱦᱮᱡ ᱢᱟ ᱥᱮᱴᱮᱨ ᱦᱩᱭ ᱠᱟᱱᱟᱞᱮ ᱱᱟᱦᱟᱜ, ᱜᱟᱹᱰᱤ ᱵᱟᱞᱮ ᱧᱟᱢ ᱞᱮᱭᱟ ᱞᱮ, ᱴᱮᱠᱥᱤ ᱛᱮᱜᱮ ᱦᱮᱡ ᱦᱩᱭᱱᱟ᱾ ᱢᱟᱢᱟ, ᱠᱚᱭᱚᱜ᱾ ᱚᱠᱟᱨᱮ ᱥᱮᱴᱮᱨ ᱠᱟᱱᱟ ᱵᱚᱱ ᱧᱮᱞ ᱢᱮ᱾ ᱦᱟᱹᱛᱤ ᱧᱮᱧᱮᱞ᱾ ᱛᱚ ᱪᱚᱞᱚ ᱵᱷᱤᱛᱤᱨ ᱴᱤᱠᱤᱴ ᱦᱩᱭᱩᱜᱼᱟ, ᱴᱤᱠᱤᱴ ᱜᱮᱫ ᱞᱮᱜᱮ ᱞᱮ, ᱛᱟᱨᱯᱚᱨ ᱵᱚᱞᱚ ᱦᱩᱭᱩᱜᱼᱟ ᱱᱟᱦᱟᱜ᱾ ᱪᱮᱫ ᱠᱟᱱᱟ? ᱮ ᱢᱟᱢᱟ, ᱪᱮᱫ ᱛᱟᱦᱮᱸ ᱞᱮᱱᱟ ᱚᱱᱟ ᱫᱚ? ᱪᱮᱫ ᱠᱟᱱᱟ? ᱢᱟᱢᱟ? ᱪᱚᱞᱚ, ᱦᱟᱱᱮ ᱢᱚᱭᱩᱨ ᱢᱮᱱᱟᱜᱼᱟ, ᱢᱚᱭᱩᱨ, ᱪᱚᱞᱚ᱾ ᱦᱳᱭ, ᱵᱟᱹᱭ ᱵᱟᱹᱭ ᱛᱮ, ᱵᱟᱹᱭ ᱵᱟᱹᱭ ᱛᱮ ᱩᱱᱤ᱾ ᱢᱟ, ᱵᱟᱹᱭ ᱵᱟᱹᱭ ᱛᱮ, ᱡᱟᱹᱥᱛᱤ ᱵᱟᱵᱚᱱ ᱞᱚᱜᱚᱱᱟ᱾ ᱟᱹᱰᱤ ᱫᱤᱱ ᱯᱚᱨᱮ ᱦᱮᱡ ᱠᱟᱹᱱᱟᱹᱧ, ᱠᱟᱹᱴᱤᱡ ᱵᱤᱴᱤ ᱫᱮᱠᱷᱟ ᱫᱮᱠᱷᱟ ᱛᱮ ᱪᱟᱞᱟᱜ ᱞᱟᱹᱜᱤᱫ ᱱᱟ᱾ ᱦᱟᱱᱮ, ᱦᱟᱱᱮ, ᱢᱮᱠᱟᱣ᱾ ᱪᱚᱞᱚ᱾ ᱱᱚᱛᱮ ᱨᱮ? ᱦᱮᱸ᱾ ᱪᱚᱞᱚ, ᱮᱭ ᱛᱚ ᱱᱚᱱᱛᱮ ᱨᱮ, ᱞᱮᱯᱷᱴ ᱨᱮ᱾ ᱢᱟᱢᱟ? ᱢᱟᱱᱮ ᱪᱮᱫ ᱦᱩᱭᱱᱟ, ᱵᱚᱞᱚ ᱥᱚᱢᱚᱭ ᱠᱟᱹᱴᱤᱡ ᱪᱩᱞᱩᱝ ᱵᱷᱤᱰᱤᱭᱳ ᱠᱮᱫ ᱤᱧ ᱛᱚ, ᱚᱱᱟ ᱠᱷᱟᱹᱛᱤᱨ ᱛᱮ ᱚᱸᱰᱮ ᱜᱟᱨᱰ ᱮᱜᱮᱨᱤᱧ ᱠᱟᱱ ᱛᱟᱦᱮᱱᱮ᱾ ᱛᱚ ᱪᱷᱟᱲᱚ, ᱚᱱᱠᱟ ᱢᱟ ᱮᱜᱮᱨ ᱜᱮᱭᱟ ᱠᱚ᱾ ᱵᱟᱹᱜᱤ ᱠᱟᱛᱮ ᱱᱚᱣᱟ ᱠᱚ ᱧᱮᱞ ᱦᱩᱭᱩᱜᱼᱟ᱾ ᱢᱟᱢᱟ, ᱦᱟᱱᱮ ᱪᱮᱬᱮ ᱛᱤᱱᱟᱹᱜ ᱪᱚᱨᱚᱠ ᱪᱚᱨᱚᱠ᱾ ᱢᱮᱠᱟᱣ ᱱᱩᱠᱩ ᱫᱚ ᱱᱟ, ᱢᱮᱠᱟᱣ ᱪᱮᱬᱮ ᱥᱮ ᱪᱮᱫ? ᱢᱟᱢᱟ᱾ ᱪᱚᱞᱚ, ᱦᱟᱱᱟ ᱥᱟᱭᱤᱰ ᱢᱤᱫᱴᱮᱱ ᱢᱮᱱᱟᱜ ᱜᱮᱭᱟ, ᱟᱹᱜᱩ ᱞᱮᱜᱚ᱾ ᱦᱟᱡᱩ, ᱦᱟᱡᱩ, ᱦᱟᱡᱩ᱾ ᱞᱚᱜᱚᱱ ᱟᱞᱚᱯᱮ ᱞᱚᱜᱚᱱᱟ, ᱵᱟᱹᱭ ᱵᱟᱹᱭ ᱛᱮ ᱧᱮᱞ ᱯᱮ᱾ ᱚᱸᱰᱮ ᱠᱟᱹᱴᱤᱡ ᱪᱩᱞᱩᱝ ᱩᱱᱤ ᱜᱟᱨᱰ ᱮᱜᱮᱨ ᱠᱮᱫ ᱵᱚᱱᱟᱭ ᱛᱚ, ᱚᱱᱟ ᱠᱷᱟᱹᱛᱤᱨ ᱛᱮ ᱢᱟ ᱫᱚ ᱵᱚᱛᱚᱨ ᱮᱱᱟ᱾ ᱟᱨᱮ, ᱵᱟᱹᱧ ᱵᱚᱛᱚᱨ ᱠᱟᱱᱟ, ᱵᱚᱛᱚᱨ ᱫᱚ᱾ ᱦᱟᱸᱰᱮ, ᱦᱟᱸᱰᱮ ᱢᱮᱱᱟᱜᱼᱟ, ᱪᱚᱞᱚ, ᱦᱟᱸᱰᱮ ᱪᱮᱛᱟᱱ ᱨᱮ ᱢᱮᱱᱟᱜ ᱠᱚᱣᱟ᱾ ᱚ, ᱪᱮᱛᱟᱱ ᱨᱮ᱾ ᱦᱮᱸ᱾ ᱧᱮᱞᱮᱭᱟᱢ ᱢᱟ? ᱧᱮᱞ ᱠᱚᱢ, ᱡᱳᱲ ᱡᱳᱲ ᱢᱮᱱᱟᱜ ᱠᱚᱣᱟ, ᱜᱟᱛᱮ ᱜᱟᱛᱮ ᱛᱮ, ᱮᱥᱠᱟᱨ ᱫᱚ ᱵᱟᱹᱪᱩᱜ ᱠᱚᱣᱟ᱾ ᱛᱚ ᱟᱢ ᱡᱟᱦᱟᱸ ᱥᱮᱱ ᱪᱟᱞᱟᱜ ᱜᱮᱭᱟᱢ, ᱮᱥᱠᱟᱨ ᱪᱟᱞᱟᱜ ᱜᱮᱭᱟᱢ ᱠᱤ ᱵᱟᱯᱤ ᱪᱷᱟᱲᱟ ᱠᱟᱛᱮ? ᱱᱚᱰᱮ ᱵᱟᱨ ᱦᱚᱲ, ᱦᱟᱸᱰᱮ ᱵᱟᱨ ᱦᱚᱲ, ᱦᱟᱸᱰᱮ ᱵᱟᱨ ᱦᱚᱲ᱾ ᱦᱳᱭ, ᱯᱩᱨᱟᱹ ᱡᱳᱲ ᱡᱳᱲ᱾ ᱢᱮᱱᱟᱜ ᱠᱚᱣᱟ᱾ ᱢᱮᱠᱟᱣ᱾ ᱪᱚᱞᱚ, ᱟᱨᱚ ᱚᱱᱛᱮ ᱪᱟᱞᱟᱜ ᱦᱩᱭᱩᱜᱼᱟ᱾ ᱱᱚᱰᱮ ᱜᱟᱨᱡᱟᱜ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱣᱟᱣ, ᱢᱟᱢᱟ᱾ ᱟᱨ ᱧᱮᱞ ᱫᱟᱲᱮᱭᱟᱜ ᱠᱟᱱᱟ ᱯᱮ, ᱠᱚᱸᱜ, ᱠᱚᱸᱜ ᱚᱠᱚᱭ ᱵᱟᱯᱮ ᱧᱮᱞ ᱟᱠᱟᱫ ᱠᱚᱣᱟ, ᱠᱚᱸᱜ ᱫᱮᱠᱷᱟᱣ ᱟᱯᱮ ᱠᱟᱱᱟᱞᱮ᱾ ᱱᱮᱛᱟᱨ ᱫᱤᱱ ᱠᱚᱸᱜ ᱢᱟ ᱟᱨ ᱢᱟᱲᱟᱝ ᱞᱮᱠᱟ ᱟᱹᱛᱩ ᱫᱤᱥᱚᱢ ᱨᱮ ᱵᱟᱝ ᱧᱟᱢᱚᱜ ᱠᱟᱱᱟ ᱠᱚ᱾ ᱩᱱᱠᱩ ᱯᱩᱨᱟᱹ ᱦᱟᱭᱵᱨᱤᱰ ᱣᱟᱞᱟ ᱠᱚᱸᱜ᱾ ᱛᱟᱦᱞᱮ ᱪᱮᱫ ᱠᱟᱱᱟ? ᱠᱚᱸᱜ ᱜᱮ ᱥᱮᱬᱟ ᱣᱟᱞᱟ ᱠᱚᱸᱜ᱾ ᱥᱟᱨᱚᱥ ᱥᱮ ᱪᱮᱫ ᱞᱟᱹᱭ ᱜᱮᱭᱟ ᱠᱚ? ᱠᱚᱸᱜ ᱨᱮᱱᱟᱜ ᱟᱡ ᱵᱟᱵᱟ ᱛᱟᱠᱚ᱾ ᱢᱟᱢᱟ, ᱦᱩ, ᱦᱩ, ᱛᱤᱱᱟᱹᱜ ᱜᱟᱱ᱾ ᱢᱟᱢᱟ ᱟᱹᱰᱤ ᱮᱱᱡᱚᱭ ᱟᱭ ᱱᱟ᱾ ᱪᱤᱞᱤ ᱠᱟᱱᱟ ᱠᱚ? ᱞᱟᱜᱟ ᱠᱚᱢᱮ, ᱞᱟᱜᱟ ᱠᱚᱢᱮ᱾ ᱠᱚᱸᱜ, ᱠᱚᱸᱜ᱾ ᱟᱹᱰᱤ ᱥᱟᱺᱜᱤᱧ ᱨᱮ ᱢᱮᱱᱟᱜᱼᱟ ᱢᱟᱢᱟ, ᱟᱹᱰᱤ ᱥᱟᱺᱜᱤᱧ ᱨᱮ᱾ ᱧᱮᱞ ᱧᱟᱢᱮᱜᱼᱟᱢ ᱢᱟᱢᱟ? ᱦᱮᱸ, ᱪᱮᱫ ᱠᱟᱱᱟ ᱩᱱᱤ ᱫᱚ? ᱦᱟᱹᱛᱤ᱾ ᱟᱨᱚ ᱥᱮᱬᱟ ᱥᱮᱬᱟ ᱠᱚ ᱛᱟᱦᱮᱸ ᱞᱮᱱᱟ, ᱱᱤᱛᱚᱜ ᱫᱚ ᱦᱩᱰᱤᱧ ᱵᱟᱨᱭᱟ ᱜᱮ ᱧᱮᱞᱚᱜ ᱠᱟᱱᱟ᱾ ᱚᱸᱰᱮ᱾ ᱦᱳᱭ, ᱢᱟᱲᱟᱝ ᱫᱚ ᱟᱨᱚ ᱥᱮᱬᱟ ᱥᱮᱬᱟ ᱛᱟᱦᱮᱸ ᱞᱮᱱᱟ᱾ ᱠᱚᱭᱚᱜ ᱠᱟᱭ ᱵᱤᱴᱤ ᱫᱚ᱾ ᱦᱟᱸᱰᱮ ᱱᱟᱰᱮ ᱥᱩᱨ ᱛᱮ ᱦᱤᱡᱩᱜ, ᱥᱩᱨ ᱛᱮ, ᱥᱩᱨ ᱛᱮ᱾ ᱦᱤᱡᱩᱜ, ᱧᱮᱞ ᱧᱟᱢᱮᱫ ᱠᱚᱣᱟ? ᱠᱟᱠᱟᱛᱩᱣᱟ ᱥᱮ ᱪᱮᱫ ᱠᱟᱱᱟ? ᱟᱹᱰᱤ ᱪᱚᱨᱚᱠ ᱧᱮᱞᱚᱜ ᱠᱟᱱᱟ᱾ ᱦᱤᱨᱤ? ᱦᱟᱹᱱᱤ? ᱦᱟᱱᱮ, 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 ᱢᱟᱢᱟ, ᱦᱟᱹᱱᱤ, ᱦᱟᱹᱱᱤ, ᱦᱟᱹᱱᱤ᱾ ᱦᱮᱸ᱾ ᱦᱳᱭ᱾ ᱮᱱᱮᱡ ᱫᱮᱠᱷᱟᱣ ᱞᱮ ᱢᱮ ᱠᱟᱹᱴᱤᱡ᱾ ᱟᱹᱰᱤ ᱪᱚᱨᱚᱠ ᱮᱱᱮᱡᱮᱫ ᱛᱟᱦᱮᱱᱟ ᱥᱮ? ᱛᱤᱱᱟᱹᱜ ᱪᱚᱨᱚᱠ ᱧᱮᱞᱚᱜ ᱠᱟᱱᱟ ᱠᱚ᱾ ᱟᱭᱳ᱾ ᱟᱨ ᱦᱟᱸᱰᱮ ᱛᱤᱱᱟᱹᱜ ᱪᱚᱨᱚᱠ ᱢᱤᱫᱴᱟᱝ ᱢᱟᱨᱟᱜ ᱫᱩᱲᱩᱵ ᱟᱠᱟᱱᱟᱭ᱾ ᱦᱟᱸᱰᱮ ᱛᱤᱱᱟᱹᱜ ᱪᱚᱨᱚᱠ ᱧᱮᱞᱚᱜ ᱠᱟᱱᱟ᱾ ᱱᱤᱛᱚᱜ ᱡᱩᱫᱤ ᱯᱟᱝᱠᱷ ᱴᱟ ᱠᱷᱩᱞᱟᱹ, ᱟᱹᱰᱤ ᱪᱚᱨᱚᱠ ᱧᱮᱞᱚᱜᱼᱟ ᱥᱮ? ᱱᱩᱭ ᱢᱟᱨᱟᱜ ᱨᱮᱱᱟᱜ ᱡᱩᱫᱤ ᱦᱟᱹᱱᱤ, ᱦᱟᱹᱱᱤ᱾ ᱤᱧᱟᱹᱜ ᱠᱮᱢᱮᱨᱟ ᱥᱟᱢᱟᱝ ᱨᱮᱫᱚ ᱵᱟᱭ ᱫᱚᱱᱮᱜᱼᱟ᱾ ᱦᱮᱸ, ᱫᱚᱱ ᱢᱮ ᱠᱟᱹᱴᱤᱡ᱾ ᱫᱚᱱᱮᱫ ᱛᱟᱦᱮᱱᱟ, ᱟᱢ ᱜᱮ ᱦᱟᱱᱛᱮ ᱪᱟᱞᱟᱜ ᱢᱮ᱾ ᱤᱧ ᱡᱚᱛᱚᱠᱷᱚᱱ ᱠᱮᱢᱮᱨᱟ ᱫᱮᱠᱷᱟᱭ ᱠᱟᱹᱱᱟᱹᱧ, ᱛᱚᱛᱚᱠᱷᱚᱱ ᱫᱚ ᱞᱟᱡᱟᱜ ᱠᱟᱱᱟᱭ᱾ ᱴᱟᱴᱟ, ᱟᱫᱚ ᱵᱟᱝ ᱮᱱᱮᱡ ᱦᱩᱭᱩᱜ ᱛᱟᱢᱟ, ᱫᱩ᱾ ᱴᱟᱴᱟ᱾ ᱦᱟᱱᱮ᱾ ᱴᱷᱤᱠ ᱜᱮᱭᱟ᱾ ᱢᱟᱨᱟᱜ᱾ ᱟᱹᱰᱤ ᱪᱚᱨᱚᱠ ᱵᱩᱡᱷᱟᱹᱜ ᱠᱟᱱᱟ᱾ ᱤᱧ ᱟᱹᱰᱤ ᱫᱤᱱ ᱯᱚᱨᱮ ᱦᱮᱡ ᱮᱱᱟᱹᱧ ᱛᱚ᱾ ᱟᱨ ᱥᱟᱢᱟᱝ ᱥᱮᱱ ᱢᱮᱱᱟᱜᱼᱟ᱾ ᱱᱚᱣᱟ ᱪᱮᱫ ᱞᱟᱹᱭ ᱜᱮᱭᱟ ᱠᱚ, ᱞᱟᱹᱭ ᱢᱮᱥᱮ ᱫᱤ ᱥᱟᱱᱛᱟᱲ ᱛᱮ? ᱚᱠᱟᱨᱮ, ᱚᱠᱚᱭ? ᱦᱟᱱᱮ ᱪᱟᱞᱟᱜ ᱠᱟᱱᱟ ᱵᱚᱱ, ᱫᱮᱠᱷᱤ ᱪᱮᱫ ᱞᱟᱹᱭᱟᱭ ᱱᱟᱦᱟᱜ᱾ ᱱᱩᱠᱩ ᱫᱚ ᱚᱥᱴᱨᱤᱪ, ᱚᱥᱴᱨᱤᱪ᱾ ᱦᱳᱭ, ᱛᱚ ᱥᱟᱱᱛᱟᱲ ᱛᱮ ᱞᱟᱹᱭ ᱢᱮ᱾ ᱭᱟ, ᱩᱱᱠᱩ ᱥᱟᱱᱛᱟᱲ ᱛᱮ ᱞᱟᱹᱭᱟᱢ ᱠᱟᱱᱟ᱾ ᱦᱟᱱᱮ, ᱦᱟᱱᱮ ᱜᱤᱫᱤ ᱥᱮ ᱤᱜᱟᱞ ᱯᱟᱠᱷᱤ, ᱱᱩᱭ ᱫᱚ ᱤᱜᱟᱞ ᱠᱟᱱᱟ᱾ ᱜᱤᱫᱤ ᱫᱚ ᱵᱟᱨᱭᱟ᱾ ᱤᱜᱟᱞ, ᱤᱜᱟᱞ᱾ क्या है, क्या है? ᱵᱟᱯᱮ ᱥᱟᱱᱛᱟᱲ ᱛᱮ ᱤᱜᱟᱞ ᱪᱮᱫ ᱞᱟᱹᱭ ᱠᱚᱣᱟ ᱠᱚ? क्या है? क्या है, क्या है? ᱠᱮᱦᱮ ᱠᱚ ᱢᱮᱛᱟᱜᱼᱟ᱾ ᱟᱨ ᱠᱩᱲᱤᱫ ᱫᱚ ᱪᱤᱞᱤ ᱠᱚ ᱢᱮᱛᱟᱜᱼᱟ? ᱦᱟᱹᱱᱤ, ᱦᱟᱹᱱᱤ᱾ ᱵᱟᱝ᱾ ᱠᱮᱦᱮ ᱠᱩᱲᱤᱫ, ᱠᱮᱦᱮ ᱠᱩᱲᱤᱫ᱾ ᱦᱟᱹᱱᱠᱩ, ᱦᱟᱹᱱᱠᱩ, ᱢᱟᱢᱟ᱾ ᱢᱟᱢᱟ, ᱢᱟᱢᱟ, ᱦᱟᱱᱮ, ᱦᱟᱱᱮ᱾ ᱟᱡᱚ, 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 ᱟᱡᱚ᱾ ᱢᱟᱢᱟ, ᱪᱤᱞᱤ ᱠᱟᱱᱟ? ᱩᱱᱤ ᱵᱚᱛᱚᱨᱚᱜ ᱠᱟᱱᱟ ᱥᱮ ᱪᱮᱫ? ᱫᱟᱫᱩ ᱴᱷᱮᱱ ᱦᱮᱡ ᱠᱟᱱ ᱛᱮ ᱩᱱᱤ ᱦᱳᱭ, ᱩᱱᱤ ᱢᱚᱡᱟ ᱠᱚᱢᱯᱷᱚᱨᱴᱮᱵᱚᱞ ᱵᱟᱭ ᱯᱷᱤᱞᱮᱜᱼᱟ᱾ ᱦᱮᱸ, ᱟᱢ ᱮᱢᱮᱭᱟᱢ ᱥᱮ? ᱦᱤᱡᱩᱜ᱾ ᱠᱟᱹᱴᱤᱡ ᱮᱢᱮ ᱢᱮ᱾ ᱦᱤᱡᱩᱜ᱾ ᱟᱢ ᱢᱟ ᱫᱟᱫᱩ ᱴᱷᱮᱱ ᱵᱚᱛᱚᱨᱮᱱ ᱫᱚᱢ᱾ ᱦᱮᱸ? ᱫᱮᱠᱷᱟ᱾ ᱦᱮ? ᱦᱤᱱᱤ? ᱦᱟᱱᱮ ᱢᱟᱢᱟ? ᱫᱟᱫᱩ ᱫᱚ ᱟᱞᱚᱢ ᱵᱚᱛᱚᱨᱮ᱾ ᱵᱚᱛᱚᱨᱚᱜ ᱠᱟᱱ ᱛᱟᱦᱮᱱᱟᱭ ᱫᱟᱫᱩ ᱴᱷᱮᱱ᱾ ᱪᱤᱞᱤ ᱠᱟᱱᱟ ᱠᱚ? ᱟᱢᱟᱜ ᱯᱷᱳᱱ ᱫᱚ ᱠᱟᱹᱴᱤᱡ ᱩᱴᱷᱟᱹᱣ ᱞᱮᱢᱮ᱾ ᱮᱢᱟ, ᱟᱢ ᱫᱚ ᱚᱠᱟᱨᱮ ᱛᱟᱲᱟᱢᱮᱜᱼᱟ? ᱵᱟᱯᱨᱮ᱾ ᱦᱟᱭᱩ, ᱦᱤᱡᱩᱜ ᱢᱮ ᱛᱚ, ᱦᱤᱡᱩᱜ ᱢᱮ ᱛᱚ, ᱦᱤᱡᱩᱜ, ᱦᱤᱡᱩᱜ᱾ फालतू नहीं मांगता किसी को। ᱦᱟᱹᱱᱤ, ᱦᱟᱹᱱᱤ, ᱦᱟᱹᱱᱠᱩ, ये फालतू नहीं मांगता किसी को। ᱦᱟᱹᱱᱠᱩ ᱧᱮᱞ ᱢᱮ ᱛᱚ᱾ ᱥᱮᱛᱟ ᱞᱮᱠᱟ ᱠᱚ ᱧᱮᱞᱚᱜ ᱜᱮᱭᱟ ᱠᱚ ᱜᱮ᱾ ᱦᱳᱭ, ᱱᱩᱠᱩ ᱚᱱᱟ ᱠᱷᱟᱹᱛᱤᱨ ᱵᱟᱠᱚ ᱵᱩᱡᱷᱟᱹᱣ ᱠᱮᱫᱟ ᱠᱚ᱾ ᱤᱧ ᱞᱟᱹᱭ ᱠᱷᱟᱱᱤᱧ ᱡᱮ ᱛᱤᱥ ᱦᱚᱸ ᱵᱟᱝ ᱧᱮᱞ ᱟᱠᱟᱫ, ᱤᱧ ᱢᱟᱱᱮ ᱛᱤᱱᱟᱹᱜ ᱡᱟᱭᱜᱟ ᱫᱚᱞᱮ ᱧᱮᱞ ᱟᱠᱟᱫ, ᱤᱧ ᱜᱮ ᱵᱟᱝ ᱵᱟᱰᱟᱭ᱾ ᱦᱮᱸ, ᱩᱱᱠᱩᱣᱟᱜ ᱚᱱᱟ ᱢᱮᱫ ᱨᱮ ᱟᱢ ᱯᱷᱚᱨᱚᱠ ᱠᱷᱟᱹᱞᱤ ᱵᱩᱡᱷᱟᱹᱣ ᱧᱟᱢᱟᱢ᱾ ᱱᱩᱠᱩ ᱧᱮᱞ ᱟᱠᱟᱫ ᱚᱱᱟ ᱠᱷᱟᱹᱛᱤᱨ ᱛᱮ ᱩᱱᱠᱩ, ᱚᱱᱟ ᱠᱷᱟᱹᱛᱤᱨ ᱛᱮ ᱱᱩᱠᱩ ᱢᱮᱨᱚᱢ ᱟᱹᱰᱤ ᱞᱚᱜᱚᱱ ᱜᱮ ᱥᱟᱵ ᱫᱟᱲᱮᱭᱟᱠᱚᱣᱟ ᱠᱚ᱾ ᱯᱩᱨᱟᱹ ᱥᱮᱛᱟ ᱞᱮᱠᱟ ᱧᱮᱞᱚᱜ ᱠᱟᱱᱟ᱾ ᱦᱮᱸ, ᱱᱩᱠᱩᱣᱟᱜ ᱠᱷᱟᱹᱞᱤ ᱮᱠᱴᱤᱵᱷᱤᱴᱤ ᱨᱮ ᱟᱢ ᱵᱟᱲᱟᱭ ᱧᱟᱢᱟ ᱡᱮ ᱱᱩᱠᱩ ᱫᱚ ᱚᱲᱟᱜ ᱨᱮ ᱟᱹᱥᱩᱞ ᱜᱮᱭᱟ ᱠᱚ, ᱪᱮᱠᱟ ᱥᱮᱛᱟ ᱚᱱᱠᱟ ᱞᱮᱠᱟ ᱧᱮᱞᱚᱜ ᱠᱟᱱᱟ ᱥᱮ ᱩᱱᱠᱩᱣᱟᱜ᱾ ᱦᱮᱸ, ᱩᱱᱠᱩᱣᱟᱜ ᱪᱩᱯᱤ ᱛᱮᱫ ᱠᱟᱹᱴᱤᱡ ᱟᱞᱜᱟ ᱫᱷᱟᱨᱟ᱾ ᱦᱳᱭ᱾ ᱱᱤᱛᱚᱜ ᱫᱚ ᱦᱮᱡ ᱠᱟᱱᱟᱞᱮ ᱠᱟᱹᱴᱤᱡ ᱪᱩᱞᱩᱝ ᱥᱮᱛᱟ ᱧᱮᱞ᱾ ᱱᱩᱠᱩ ᱫᱚ ᱵᱤᱨ ᱥᱮᱛᱟ ᱱᱟ? ᱮ, ᱤᱡᱮ ᱟᱪᱷᱮ᱾ ᱤᱡ ᱠᱟᱱᱟ᱾ ᱜᱷᱟᱥ ᱢᱟᱢᱟ, ᱦᱟᱱᱮ ᱧᱮᱞ ᱢᱮ᱾ ᱢᱟᱢᱟ ᱢᱟ ᱧᱮᱞ ᱦᱚᱸ ᱵᱟᱭ ᱧᱮᱞᱮᱜᱼᱟᱭ᱾ ᱟᱡ ᱜᱮ ᱫᱟᱹᱲᱮᱜᱼᱟᱭ᱾ ᱢᱟᱢᱟ ᱢᱤᱫᱴᱟᱝ ᱦᱚᱸ ᱵᱟᱭ ᱧᱮᱞᱮᱫ ᱠᱚᱣᱟ, ᱠᱷᱟᱹᱞᱤ ᱫᱩᱱᱤᱭᱟᱹ ᱨᱮ ᱢᱮᱱᱟᱭᱟ᱾ ᱩᱱᱤ ᱟᱹᱰᱤ ᱨᱟᱹᱥᱠᱟᱹ ᱨᱮ ᱢᱮᱱᱟᱭᱟ, ᱠᱷᱟᱹᱞᱤ ᱦᱟᱱᱛᱮ ᱦᱟᱱᱛᱮ ᱱᱚᱱᱛᱮ ᱠᱟᱱᱟ᱾ ᱦᱳᱭ᱾ ᱦᱟᱱᱮ ᱦᱤᱡᱩᱜ ᱠᱟᱱᱟ, ᱥᱩᱨ ᱛᱮ ᱦᱤᱡᱩᱜ ᱠᱟᱱᱟ, ᱥᱩᱨ ᱛᱮ ᱦᱤᱡᱩᱜ ᱠᱟᱱᱟ᱾ ᱦᱟᱱᱮ, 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 ᱦᱟᱱᱮ᱾ ᱵᱚᱛᱚᱨ ᱦᱚᱪᱚᱭᱮᱫ ᱠᱟᱱᱟ ᱠᱚ᱾ ᱫᱮᱠ, ᱟᱪᱪᱷᱟ, ᱩᱱᱤᱭᱟᱜ ᱢᱟᱱᱮ ᱚᱱᱠᱟ ᱜᱮ, ᱚᱱᱠᱟ ᱜᱮ, ᱟᱡᱟᱜ, ᱦᱳᱭ᱾ ᱵᱚᱰᱤ ᱥᱴᱨᱟᱠᱪᱟᱨ ᱚᱱᱠᱟ ᱜᱮ ᱵᱟᱡᱟᱣ ᱠᱟᱱᱟ᱾ ᱚᱱᱠᱟ ᱜᱮ ᱦᱚᱲᱢᱚ ᱥᱟᱛᱮ᱾ ᱟᱢ ᱱᱚᱰᱮ ᱢᱟᱲᱟᱝ ᱫᱷᱟᱣ ᱵᱟᱝ ᱦᱮᱡ ᱠᱟᱛᱮ ᱵᱟᱝ ᱧᱮᱞ ᱟᱠᱟᱫ? ᱵᱟᱝ, ᱢᱟᱱᱮ ᱱᱩᱠᱩ ᱵᱟᱝ ᱛᱟᱦᱮᱸ ᱞᱮᱱᱟ ᱠᱚ ᱛᱚᱠᱷᱚᱱ᱾ ᱱᱚᱰᱮ ᱤᱭᱟᱹ ᱛᱟᱦᱮᱸ ᱞᱮᱱᱟ, ᱵᱟᱜᱽ ᱛᱟᱦᱮᱸ ᱞᱮᱱᱟ᱾ ᱮᱭᱥᱟ᱾ ᱴᱟᱭᱜᱟᱨ ᱫᱚᱦᱚ ᱞᱮᱫᱟ᱾ ᱵᱚᱫᱚᱞ ᱟᱠᱟᱫ ᱠᱚᱣᱟ ᱠᱚ ᱵᱟ? ᱦᱩᱭ ᱫᱟᱲᱮᱭᱟᱜᱼᱟ᱾ ᱟᱪᱪᱷᱟ, ᱪᱚᱞᱚ, ᱪᱚᱞᱚ ᱛᱟᱦᱞᱮ᱾ ᱛᱚ ᱯᱷᱟᱭᱱᱟᱞᱤ ᱛᱤᱱᱟᱹᱜ ᱜᱟᱱ ᱧᱮᱞ ᱦᱩᱭ ᱠᱮᱫ ᱠᱚᱣᱟ? ᱢᱤᱫᱴᱮᱡ ᱢᱤᱫᱴᱮᱡ ᱞᱟᱹᱭ ᱢᱮᱥᱮ᱾ ᱦᱟᱯᱮ, ᱵᱟᱡᱟᱨ ᱠᱷᱚᱱ ᱟᱹᱰᱤ ᱜᱟᱱ ᱠᱤᱪᱷᱩ ᱜᱮ ᱧᱮᱞ ᱦᱩᱭᱱᱟ᱾ ᱦᱟᱭᱱᱟ, ᱟᱨ ᱛᱟᱨᱯᱚᱨᱮ ᱛᱩᱭᱩ, ᱟᱨ ᱦᱟᱹᱛᱤ, ᱛᱟᱨᱯᱚᱨ ᱢᱤᱫᱴᱟᱝ ᱠᱩᱞ, ᱟᱨ ᱪᱮᱫ ᱠᱚ ᱧᱮᱞ ᱠᱮᱫᱟ ᱞᱟᱝ? ᱟᱨ ᱛᱟᱨᱯᱚᱨᱮ ᱢᱟ ᱪᱮᱬᱮ ᱨᱮᱱᱟᱜ ᱟᱹᱰᱤ ᱜᱟᱱ ᱵᱷᱮᱨᱟᱭᱴᱤ ᱛᱟᱦᱮᱸ ᱞᱮᱱᱟ, ᱢᱟᱨᱟᱜ ᱠᱚ᱾ ᱛᱚ ᱟᱨ ᱱᱤᱛᱚᱜ ᱥᱮᱱᱚᱜ ᱠᱟᱱᱟᱞᱮ ᱱᱟᱦᱟᱜ ᱛᱟᱹᱨᱩᱵ ᱧᱮᱧᱮᱞ, ᱛᱟᱹᱨᱩᱵ᱾ ᱛᱟᱹᱨᱩᱵ ᱠᱚ, ᱵᱤᱧ ᱠᱚ᱾ ᱚᱱᱟᱜᱮ, ᱱᱚᱰᱮ ᱢᱟ ᱛᱟᱹᱨᱩᱵ ᱜᱮ ᱛᱟᱦᱮᱸ ᱞᱮᱱᱟ᱾ ᱦᱳᱭ, ᱱᱚᱰᱮ, ᱥᱚᱨᱤ, ᱵᱷᱩᱞ ᱜᱮ ᱞᱟᱹᱭ ᱠᱮᱫ᱾ ᱱᱚᱰᱮ ᱢᱤᱫᱴᱟᱝ ᱪᱮᱫ ᱦᱚᱸ ᱵᱟᱭ ᱵᱟᱰᱟᱭᱟ, ᱠᱷᱟᱹᱞᱤ ᱚᱸᱰᱮ ᱛᱟᱹᱨᱩᱵ ᱢᱮᱱᱟᱜᱼᱟ᱾ ᱱᱤᱛᱚᱜ ᱦᱟᱭᱱᱟ ᱜᱮ ᱫᱮᱠᱷᱤ, ᱱᱚᱰᱮ ᱱᱟᱜ ᱢᱮᱱᱟᱭᱟ, ᱫᱮᱠᱷᱤ, ᱞᱟᱹᱭᱮᱜᱼᱟ ᱛᱚ᱾ ᱦᱳᱭ, ᱦᱳᱭ, ᱪᱚᱞᱚ᱾ ᱦᱮ ᱢᱟᱢᱟ, ᱪᱮᱫ ᱧᱮᱞᱮᱫᱼᱟ ᱵᱤᱱ? ᱚᱠᱟᱭᱮᱱᱟ ᱫᱮᱠᱷᱤ ᱢᱟᱢᱟ ᱯᱷᱮᱥ ᱫᱮᱠᱷᱤ᱾ ᱪᱮᱫ ᱠᱟᱱᱟ ᱢᱟᱢᱟ? ᱟᱢ ᱢᱤᱫ ᱵᱮᱲᱟ ᱡᱚᱢ ᱪᱟᱠᱷᱱᱟ ᱛᱟᱭ᱾ ᱟᱢ ᱡᱩᱫᱤ ᱡᱚᱢ ᱢᱮᱭᱟ ᱢᱤᱫ ᱵᱮᱲᱟ ᱪᱟᱠᱷᱱᱟ᱾ ᱦᱟᱯ, ᱩᱱᱤ ᱟᱡ ᱵᱟᱵᱟ ᱫᱚ ᱠᱷᱟᱹᱞᱤ ᱚᱱᱠᱟ ᱫᱚ ᱵᱟᱠᱚ ᱞᱟᱹᱭᱟ᱾ ᱟᱫᱚ ᱛᱤᱱᱟᱹᱜ ᱥᱮᱬᱟ ᱧᱮᱞᱮ ᱠᱟᱱᱟᱢ ᱛᱚ? ᱟᱭᱳ, ᱟᱨ ᱦᱟᱹᱱᱤ ᱦᱟᱸᱰᱮ ᱫᱩᱲᱩᱵ ᱟᱠᱟᱱᱟᱭ ᱢᱤᱫᱴᱟᱝ᱾ ᱦᱟᱸᱰᱮ ᱢᱤᱫᱴᱟᱝ ᱫᱩᱲᱩᱵ ᱟᱠᱟᱱᱟᱭ, ᱩᱱᱤ ᱫᱚ ᱵᱟᱭ ᱦᱤᱞᱟᱹᱣ ᱵᱟᱲᱟᱜ ᱠᱟᱱᱟ, ᱚᱸᱰᱮ ᱢᱮᱱᱟᱭᱟ᱾ ᱱᱩᱭ ᱫᱚ ᱯᱩᱨᱟᱹ ᱥᱩᱨ ᱨᱮ ᱢᱮᱱᱟᱭᱟ᱾ ᱪᱮᱫ? ᱵᱨᱮᱠ ᱥᱮ? ᱛᱟᱲᱟᱢ ᱛᱟᱲᱟᱢ ᱛᱮ ᱟᱹᱰᱤ ᱡᱳᱨ ᱞᱟᱸᱜᱟᱭᱮᱱᱟᱞᱮ᱾ ᱱᱤᱛᱚᱜ ᱫᱟᱜ ᱞᱟᱸᱜᱟᱭᱮᱱᱟᱢ? ᱦᱚᱸ᱾ ᱢᱟ᱾ ᱫᱟᱫᱩ᱾ ᱩᱱᱤ ᱠᱟᱹᱴᱤᱡ ᱪᱩᱞᱩᱝ ᱡᱚᱢ ᱦᱚᱪᱚᱭ ᱞᱟᱹᱜᱤᱫ ᱞᱮ, ᱫᱟᱜ ᱠᱚ ᱮᱢᱟᱭ ᱞᱟᱹᱜᱤᱫ ᱞᱮ᱾ ᱟᱹᱰᱤ ᱜᱟᱱ ᱠᱟᱹᱢᱤ ᱠᱮᱜᱼᱟ᱾ ᱛᱚ ᱴᱷᱤᱠ ᱜᱮᱭᱟ, ᱱᱤᱛᱚᱜ ᱠᱟᱹᱴᱤᱡ ᱪᱩᱞᱩᱝ ᱵᱨᱮᱠ ᱪᱟᱹᱞᱩ ᱟᱠᱟᱱ ᱛᱟᱞᱮᱭᱟ ᱱᱟᱦᱟᱜ᱾ ᱛᱟᱨᱯᱚᱨᱮ ᱟᱨᱦᱚᱸ ᱟᱹᱰᱤ ᱜᱟᱱ ᱫᱟᱬᱟᱱ ᱢᱮᱱᱟᱜᱼᱟ ᱵᱟ? ᱟᱨᱦᱚᱸ ᱢᱮᱱᱟᱜᱼᱟ ᱥᱮ ᱪᱟᱵᱟᱭᱮᱱᱟ? ᱟᱢ ᱦᱚᱸ ᱵᱟᱢ ᱵᱟᱰᱟᱭᱟ᱾ 30% ᱜᱮ ᱦᱩᱭ ᱠᱟᱱᱟ᱾ ᱚ ᱦᱚᱸ᱾ ᱯᱩᱨᱟᱹ ᱢᱟᱱᱮ ᱟᱹᱰᱤ ᱥᱮᱬᱟ, ᱯᱩᱨᱟᱹ ᱠᱚᱢᱯᱞᱤᱴ ᱫᱟᱲᱮᱭᱟᱜᱼᱟ ᱵᱚᱱ ᱥᱮ ᱚᱱᱟ ᱦᱚᱸ ᱵᱟᱝᱟ, ᱠᱷᱟᱹᱞᱤ ᱚᱱᱟ ᱠᱷᱟᱹᱛᱤᱨ ᱛᱮᱜᱮ ᱢᱟ ᱞᱟᱹᱭ ᱠᱮᱭᱟ ᱢᱮᱱ ᱢᱮᱱ ᱪᱚᱞᱚ, ᱵᱟᱠᱷᱟᱱ ᱱᱚᱣᱟ ᱥᱟᱭᱤᱰ ᱛᱮ ᱡᱩᱫᱤ ᱵᱚᱞᱚ ᱠᱚᱜᱼᱟ ᱵᱚᱱ, ᱠᱚᱢᱯᱞᱤᱴ ᱟᱥᱮ ᱵᱟᱝ ᱫᱟᱱᱮ, ᱴᱷᱤᱠ ᱜᱮᱭᱟ, ᱮᱠᱷᱚᱱ ᱟᱹᱰᱤ ᱥᱮᱬᱟ ᱜᱮ᱾ ᱟᱪᱪᱷᱟ, ᱛᱚᱵᱮ ᱪᱚᱞᱚ ᱴᱷᱤᱠ ᱜᱮᱭᱟ, ᱧᱮᱞ ᱞᱮᱜᱮ ᱵᱚᱱ᱾ ᱟᱨ ᱠᱟᱹᱴᱤᱡ ᱮᱢᱟᱭ ᱢᱮ ᱢᱟ᱾ ᱪᱮᱫ ᱞᱮ ᱞᱟᱸᱜᱟᱭᱮᱱᱟᱢ? ᱵᱟᱹᱧ ᱞᱟᱸᱜᱟ ᱟᱠᱟᱱᱟ ᱮᱠᱷᱚᱱᱳ᱾ ᱪᱮᱫ ᱪᱮᱫ ᱧᱮᱞ ᱠᱮᱜᱼᱟᱢ? ᱦᱟᱹᱛᱤ ᱠᱚ, ᱛᱟᱹᱨᱩᱵ ᱠᱚ, ᱵᱟᱱᱟ ᱠᱚ, ᱵᱤᱧ ᱠᱚ, ᱵᱟᱱᱟ ᱠᱚ ᱧᱮᱞ ᱦᱩᱭ ᱠᱮᱜᱼᱟᱢ? ᱵᱟᱱᱟ ᱧᱮᱞ ᱠᱮᱜᱼᱟᱢ? ᱵᱟᱱᱟ ᱟᱹᱣᱨᱤ ᱵᱚᱱ ᱧᱮᱞ ᱠᱚᱣᱟ᱾ ᱛᱟᱦᱞᱮ? ᱴᱟᱹᱣᱴᱟᱹᱨᱤᱭᱟᱹ᱾ ᱟᱨ ᱟᱢ ᱫᱚ? ᱟᱨ ᱪᱮᱫ ᱮᱠᱥᱟᱭᱤᱴᱢᱮᱱᱴ ᱨᱮ ᱢᱮᱱᱟᱜ ᱢᱮᱭᱟ ᱧᱮᱞ ᱞᱟᱹᱜᱤᱫ? ᱮᱠᱥᱟᱭᱤᱴᱢᱮᱱᱴ ᱨᱮ? ᱟᱨ ᱪᱮᱫ ᱧᱮᱞ ᱥᱟᱱᱟᱭᱮᱫ ᱢᱮᱭᱟ? ᱪᱮᱫ ᱢᱮᱱᱟᱜᱼᱟ ᱞᱟᱹᱭ ᱢᱮ ᱚᱱᱠᱟ ᱫᱚ? ᱵᱟᱱᱟ ᱢᱮᱱᱟᱭᱟ, ᱥᱤᱞᱯᱟᱧᱡᱤ ᱢᱮᱱᱟᱭᱟ᱾ ᱥᱤᱢᱯᱟᱧᱡᱤ ᱪᱮᱫ ᱦᱚᱲ ᱛᱮ ᱞᱟᱹᱭᱟ ᱠᱚ? ᱚᱱᱟ ᱢᱟ ᱵᱚᱱ ᱢᱟᱱᱩᱥ? ᱪᱮᱫ ᱞᱟᱹᱭ ᱜᱮᱭᱟ ᱠᱚ ᱢᱟ ᱥᱤᱞᱯᱟᱧᱡᱤ? ᱵᱤᱨ ᱦᱚᱲ᱾ ᱦᱚᱸ, ᱵᱟᱯᱮ ᱥᱟᱱᱛᱟᱲᱤ ᱴᱨᱟᱱᱥᱞᱮᱴ᱾ ᱵᱤᱨ ᱦᱚᱲ ᱢᱮᱱᱟᱭᱟ᱾ ᱵᱤᱨ ᱦᱚᱲ᱾ ᱟᱨ ᱢᱟᱢᱟ ᱟᱢ ᱫᱚ? ᱨᱮᱸᱜᱮᱡ ᱠᱮᱫᱮᱭᱟ᱾ ᱡᱚᱢᱮ ᱪᱷᱩᱴᱟᱹᱣ ᱟᱠᱟᱱᱟ᱾ ᱪᱟᱵᱟ ᱠᱮᱜᱼᱟᱭ ᱥᱮ? ᱟᱫᱚ? ᱨᱟᱴᱯᱟᱴ ᱪᱟᱵᱟ? ᱦᱮᱸ᱾ ᱪᱚᱞᱚ, ᱪᱚᱞᱚ᱾ ᱨᱮᱸᱜᱮᱡ ᱞᱮᱠᱷᱟᱱ ᱚᱠᱚᱭ ᱵᱟᱭ ᱡᱚᱢᱟᱭ ᱱᱟ? ᱪᱚᱞᱚ, ᱯᱷᱚᱴᱟᱯᱷᱚᱴ ᱡᱚᱢ ᱞᱮᱜᱮ᱾ ᱵᱤᱴᱤ ᱡᱚᱢ ᱞᱮᱠᱷᱟᱱ ᱜᱮ ᱟᱨ ᱵᱟᱫ ᱵᱟᱹᱠᱤ ᱯᱩᱨᱟᱹᱭᱟᱞᱮ ᱱᱟᱦᱟᱜ, ᱛᱟᱨᱯᱚᱨᱮ ᱫᱤᱠᱷᱤ ᱠᱟᱹᱴᱤᱡ ᱯᱷᱳᱴᱳ ᱠᱚ ᱩᱴᱷᱟᱹ ᱫᱟᱲᱮᱭᱟᱜ ᱠᱟᱱᱟ ᱞᱮ ᱥᱮ ᱵᱟᱝᱟ᱾ ᱛᱚ ᱤᱧ ᱦᱚᱸ ᱟᱹᱰᱤ ᱫᱤᱱ ᱯᱚᱨᱮ ᱦᱮᱡ ᱠᱟᱹᱱᱟᱹᱧ, ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱧᱮᱞ ᱞᱮᱜᱮᱧ ᱠᱟᱹᱴᱤᱡ, ᱧᱮᱞ ᱦᱚᱸ ᱥᱟᱱᱟ ᱠᱤᱫᱤᱧᱟ᱾ ᱢᱟ ᱪᱮᱫ ᱞᱟᱹᱭ ᱟᱸᱡᱚᱢ ᱠᱮᱭᱟ? ᱛᱤᱱᱟᱹᱜ ᱪᱚᱨᱚᱠ ᱧᱮᱞᱚᱜ ᱠᱟᱱᱟ ᱱᱩᱠᱩ ᱢᱟ᱾ ᱱᱩᱠᱩ ᱫᱚ ᱠᱟᱹᱴᱤᱡ ᱥᱟᱯᱷᱟ ᱥᱩᱯᱷᱤ ᱧᱮᱞᱚᱜ ᱠᱟᱱᱟ ᱠᱚ᱾ ᱚᱱᱟ ᱜᱮ ᱱᱩᱠᱩᱣᱟᱜ ᱡᱤᱞ ᱫᱚ ᱛᱤᱱᱟᱹᱜ ᱪᱚ ᱥᱤᱵᱤᱞᱟ, ᱦᱮᱸ? ᱟᱢ ᱫᱚ ᱠᱷᱟᱹᱞᱤ ᱨᱟᱝᱠᱷᱟ ᱡᱚᱛᱚ᱾ ᱛᱤᱱᱟᱹᱜ ᱪᱚᱨᱚᱠ ᱠᱤᱭᱩᱴ ᱜᱮ ᱧᱮᱞᱚᱜ ᱠᱟᱱᱟ ᱥᱮ? ᱟᱫᱚ ᱱᱩᱠᱩ ᱫᱚ ᱪᱤᱠᱟᱹᱛᱮ ᱯᱟᱨᱪᱷᱟ ᱢᱮᱱᱟᱜ ᱠᱚᱣᱟ ᱱᱚᱝᱠᱟ ᱫᱚ? ᱱᱩᱠᱩ ᱡᱟᱹᱛ ᱜᱮ ᱡᱟᱹᱱᱤᱡ ᱯᱟᱨᱪᱷᱟ᱾ ᱦᱟᱥᱟ ᱵᱟᱝ ᱞᱟᱜᱟᱜ ᱠᱟᱱ ᱛᱟᱠᱚᱣᱟ ᱠᱤ ᱥᱮ ᱛᱩᱯᱩ ᱟᱠᱟᱫ ᱠᱚᱣᱟ ᱠᱚ ᱢᱟᱥᱮ? ᱯᱟᱨᱪᱷᱟ ᱟᱠᱟᱫ ᱠᱚᱣᱟ ᱠᱚ ᱯᱟᱞᱮᱫ ᱛᱮᱦᱮᱧ ᱜᱮ᱾ ᱦᱟᱱᱮ ᱵᱟᱱᱟ, ᱵᱟᱱᱟ᱾ ᱟᱨ ᱦᱟᱱᱮ ᱵᱟᱨᱭᱟ ᱢᱮᱱᱟᱜ ᱠᱤᱱᱟ᱾ ᱦᱮᱸ, ᱱᱚᱱᱛᱮ ᱨᱮ᱾ ᱧᱮᱞᱚᱜ ᱠᱟᱱᱟ ᱥᱮ ᱵᱟᱝ? ᱠᱮᱢᱮᱨᱟ ᱨᱮᱫᱚ ᱵᱟᱯᱮ ᱧᱮᱞ ᱫᱟᱲᱮᱭᱟᱜ ᱠᱟᱱᱟ, ᱚᱸᱰᱮ ᱢᱮᱱᱟᱜᱼᱟ᱾ ᱢᱟᱱᱮ ᱥᱩᱨ ᱨᱮ ᱦᱮᱡ ᱠᱟᱛᱮ ᱧᱮᱞ ᱞᱮᱠᱷᱟᱱ ᱡᱟ ᱢᱚᱡᱟ ᱵᱩᱡᱷᱟᱹᱜ ᱠᱟᱱᱟ, ᱠᱮᱢᱮᱨᱟ ᱨᱮ ᱦᱚᱭᱛᱳ ᱵᱟᱝ ᱧᱮᱞᱚᱜ ᱠᱟᱱᱟ ᱠᱤ? ᱦᱳᱭ᱾ ᱚᱱᱟ ᱠᱷᱟᱹᱛᱤᱨ ᱛᱟᱞᱟ ᱛᱟᱞᱟ ᱨᱮ ᱡᱩ ᱫᱚᱨᱥᱚᱱ ᱪᱟᱞᱟᱜ ᱫᱚᱨᱠᱟᱨ᱾ ᱦᱳᱭ, ᱥᱯᱮᱥᱟᱞᱤ ᱜᱤᱫᱽᱨᱟᱹ ᱞᱟᱹᱜᱤᱫ᱾ ᱩᱱᱤ ᱢᱟ ᱟᱹᱰᱤ ᱮᱠᱥᱟᱭᱤᱴᱢᱮᱱᱴ ᱨᱮ ᱢᱮᱱᱟᱭᱟ, ᱟᱹᱰᱤ ᱢᱚᱡᱟ ᱵᱩᱡᱷᱟᱹᱜᱼᱟ᱾ ᱦᱟᱱᱮ ᱢᱟᱢᱟ, ᱦᱟᱱᱮ᱾ ᱩᱱᱠᱩ, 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 ᱩᱱᱠᱩ᱾ ᱪᱮᱫ ᱠᱟᱱᱟ ᱠᱚ? ᱪᱮᱫ? ᱫᱟᱭᱟ ᱜᱮ ᱧᱮᱞᱚᱜ ᱠᱟᱱᱟ ᱠᱚ, ᱡᱚᱢᱟᱜ ᱠᱚ ᱮᱢᱚᱜ ᱠᱟᱱᱟ ᱠᱚ ᱥᱮ ᱵᱟᱝᱟ? ᱟᱭᱳ, ᱫᱟᱭᱟ ᱜᱮ ᱯᱩᱨᱟᱹ ᱠᱚᱥᱴᱚ ᱜᱮ ᱵᱩᱡᱷᱟᱹᱜ ᱠᱟᱱᱟ ᱥᱮ? ᱱᱩᱠᱩ ᱡᱚᱢ ᱠᱚ ᱮᱢ ᱠᱚᱣᱟ ᱠᱚ ᱥᱮ ᱵᱟᱝᱟ? ᱮᱢ ᱫᱚ ᱮᱢᱟ ᱠᱚᱣᱟ ᱠᱚ, ᱠᱤᱱᱛᱩ ᱟᱠᱚ ᱦᱤᱥᱟᱹᱵ ᱛᱮ ᱵᱟᱝᱟ ᱥᱮ᱾ ᱯᱩᱨᱟᱹ ᱚᱥᱩᱥᱛᱷ ᱴᱟᱭᱤᱢ ᱴᱩ ᱴᱟᱭᱤᱢ᱾ ᱡᱟᱹᱥᱛᱤ ᱫᱤᱱ ᱩᱱᱤ ᱫᱚ ᱵᱟᱭ ᱛᱟᱦᱮᱱᱟ ᱚᱥᱩᱥᱛᱷᱚ, ᱛᱟᱭ ᱱᱟ? ᱦᱟᱲᱟᱢ ᱪᱟᱵᱟᱭᱮᱱᱟ᱾ ᱵᱚᱭᱮᱥ ᱦᱚᱸ ᱵᱚᱭᱮᱥ ᱪᱟᱵᱟᱭᱮᱱᱟ ᱯᱟᱞᱮ᱾ ᱛᱚ ᱥᱩᱨ ᱨᱮ ᱢᱮᱱᱟᱭᱟ᱾ ᱢᱟᱢᱟ, ᱩᱱᱤ ᱮᱭ, ᱟᱢᱤ ᱦᱟᱱᱮ ᱜᱟᱛᱮ ᱧᱮᱞ ᱠᱚᱢᱮ᱾ ᱜᱟᱛᱮ? ᱦᱟᱱᱮ ᱧᱮᱞ ᱢᱮ, ᱯᱩᱨᱟᱹ ᱥᱮᱢ ᱠᱚᱞᱚᱨ᱾ ᱧᱮᱞ ᱵᱤᱱ ᱛᱚ᱾ ᱟᱪᱪᱷᱟ, ᱢᱮᱪᱤᱝ ᱢᱮᱪᱤᱝ ᱱᱟ? ᱦᱮᱸ᱾ ᱢᱮᱪᱤᱝ ᱥᱟᱹᱲᱤ᱾ ᱦᱟᱱᱮ ᱧᱮᱞ ᱛᱟᱵᱚᱱ᱾ ᱯᱩᱨᱟᱹ ᱢᱮᱪᱤᱝ ᱢᱮᱪᱤᱝ ᱦᱚᱨᱚᱜ ᱠᱟᱛᱮ ᱦᱮᱡ ᱟᱠᱟᱱᱟ ᱵᱤᱱ ᱵᱟ? ᱦᱮᱞᱳ ᱢᱮ, ᱦᱮᱞᱳ ᱢᱮ᱾ ᱢᱟᱢᱟ, ᱦᱟᱱᱮ, ᱦᱟᱱᱮ᱾ ᱟᱢ ᱟᱭᱳ? ᱢᱟᱱᱮ ᱤᱧᱟᱹᱜ ᱞᱩᱜᱽᱲᱤ ᱨᱮᱱᱟᱜ ᱰᱤᱡᱟᱭᱤᱱ ᱫᱚ ᱚᱱᱟ ᱥᱚᱸᱜᱮ ᱢᱮᱪᱤᱝ ᱮᱱᱟ ᱵᱚᱞᱮ ᱤᱧ ᱢᱤᱛᱟᱹᱧ ᱠᱟᱱᱟ ᱡᱮᱵᱽᱨᱟ᱾ ᱪᱚᱞᱚ, ᱵᱟᱨᱭᱟ ᱢᱮᱱᱟᱜ ᱠᱤᱱᱟ, ᱵᱟᱨᱭᱟ᱾ ᱦᱮᱸ, ᱢᱟᱢᱟ ᱫᱚ ᱞᱟᱸᱜᱟᱭᱮᱱᱟᱭ᱾ ᱢᱟᱢᱟ, ᱞᱟᱸᱜᱟᱭᱮᱱᱟᱢ? ᱪᱚᱞᱚ, ᱱᱤᱛᱚᱜ ᱥᱮᱱᱚᱜ ᱠᱟᱱᱟᱞᱮ ᱱᱟᱦᱟᱜ ᱡᱤᱨᱟᱯ ᱧᱮᱧᱮᱞ᱾ ᱱᱚᱱᱛᱮ ᱡᱤᱨᱟᱯ ᱢᱮᱱᱟᱜᱼᱟ᱾ ᱟᱨ ᱱᱚᱱᱛᱮ ᱨᱮ ᱟᱹᱰᱤ ᱪᱚᱨᱚᱠ ᱵᱨᱤᱡᱽ ᱢᱤᱫᱴᱟᱝ ᱢᱮᱱᱟᱜᱼᱟ ᱱᱚᱰᱮ᱾ ᱱᱤᱛᱚᱜ ᱡᱚᱸᱫᱽᱨᱟ ᱪᱟᱵᱟ ᱟᱠᱟᱱᱟ, ᱵᱟᱠᱷᱟᱱ ᱱᱚᱣᱟ ᱫᱟᱜ ᱟᱹᱰᱤ ᱪᱚᱨᱚᱠ ᱧᱮᱞᱚᱜ ᱜᱮᱭᱟ᱾ ᱱᱚᱰᱮ ᱦᱟᱹᱠᱩ ᱱᱤᱛᱚᱜ ᱢᱮᱱᱟᱜ ᱜᱮᱭᱟ ᱠᱚ ᱥᱮ ᱵᱟᱝ, ᱵᱟᱝ ᱵᱟᱰᱟᱭ, ᱢᱟᱲᱟᱝ ᱛᱟᱦᱮᱸ ᱞᱮᱱᱟ ᱦᱟᱹᱠᱩ ᱠᱚ᱾ ᱢᱟᱢᱟ, ᱱᱚᱱᱛᱮ ᱠᱚᱭᱚᱜ, ᱠᱚᱭᱚᱜ, ᱠᱚᱭᱚᱜ᱾ ᱪᱮᱫ? ᱛᱤᱱᱟᱹᱜ ᱨᱟᱹᱥᱠᱟᱹ ᱞᱟᱸᱫᱟᱭᱮᱜᱼᱟ ᱚᱸᱰᱮ᱾ ᱪᱚᱞᱚ, ᱱᱤᱛᱚᱜ ᱫᱚ ᱧᱮᱞᱟᱵᱚᱱ ᱡᱤᱨᱟᱯ᱾ ᱟᱨ ᱦᱟᱹᱱᱤ ᱢᱟ ᱛᱟᱲᱟᱢ ᱜᱮ ᱵᱟᱭ ᱛᱟᱲᱟᱢ ᱫᱟᱲᱮᱭᱟᱜ ᱠᱟᱱᱟᱭ᱾ ᱞᱟᱸᱜᱟ ᱪᱟᱵᱟᱭᱮᱱᱟ ᱱᱤᱛᱚᱜ᱾ ᱱᱚᱣᱟ ᱜᱮ ᱞᱟᱥᱴ᱾ ᱟᱨᱚ ᱢᱮᱱᱟᱜ ᱜᱮᱭᱟ ᱪᱮᱬᱮ ᱢᱮᱬᱮ ᱠᱚ, ᱩᱱᱠᱩ ᱫᱚ ᱵᱟᱵᱚᱱ ᱧᱮᱞ ᱠᱚᱣᱟ᱾ ᱦᱚᱸ᱾ You are here. ᱦᱳᱭ᱾ ᱵᱩᱡᱷᱟᱹᱣ ᱠᱮᱜᱼᱟᱢ? ᱦᱮᱸ, ᱵᱩᱡᱷᱟᱹᱣ ᱠᱮᱜᱼᱟᱹᱧ, ᱦᱮᱸ᱾ ᱵᱟᱯᱮ ᱵᱩᱡᱷᱟᱹᱣ ᱠᱮᱜᱼᱟᱢ? ᱢᱟ ᱵᱩᱡᱷᱟᱹᱣ ᱠᱮᱜᱼᱟᱢ? ᱠᱷᱟᱹᱞᱤ ᱴᱮᱣᱴᱮᱨᱤᱭᱟ ᱦᱩᱸ, ᱵᱟᱱᱟ ᱦᱚᱲ ᱜᱮ ᱪᱮᱫ ᱦᱚᱸ ᱵᱟᱹᱠᱤᱱ ᱵᱩᱡᱷᱟᱹᱣ ᱠᱮᱜᱼᱟ᱾ ᱟᱨ ᱦᱟᱱᱛᱮ ᱚᱱᱟ ᱡᱤᱨᱟᱯᱟᱜ ᱨᱩᱢ ᱚᱱᱟ ᱵᱷᱤᱛᱨᱤ ᱨᱮ ᱢᱮᱱᱟᱜᱼᱟ᱾ ᱢᱟᱱᱮ ᱟᱹᱰᱤ ᱜᱟᱱ ᱠᱤᱪᱷᱩ ᱧᱮᱞ ᱨᱮᱱᱟᱜ ᱡᱤᱱᱤᱥ ᱢᱮᱱᱟᱜᱼᱟ, ᱢᱮᱱᱠᱷᱟᱱ ᱩᱱᱟᱹᱜ ᱧᱮᱞ ᱞᱮᱠᱷᱟᱱ ᱢᱟ ᱠᱟᱴᱟ ᱦᱟᱹᱥᱩᱜ ᱠᱟᱱᱟ᱾ ᱟᱨ ᱜᱤᱫᱽᱨᱟᱹ ᱤᱫᱤ ᱠᱟᱛᱮ ᱦᱚᱸ ᱵᱩᱡᱷᱟᱹᱣ ᱫᱟᱲᱮᱭᱟᱜ ᱠᱟᱱᱟ ᱯᱮ, ᱩᱱᱤ ᱯᱮᱸ ᱯᱮᱸ ᱮ᱾ ᱛᱚ ᱦᱳᱭ, 5ᱴᱟ ᱨᱮ ᱵᱚᱱᱫ ᱟᱠᱚ ᱱᱟᱦᱟᱜ, ᱞᱟᱹᱭ ᱠᱟᱜᱼᱟ ᱠᱚ᱾ 5ᱴᱟ ᱢᱟ ᱵᱟᱡᱟᱜ ᱞᱟᱹᱜᱤᱫ ᱟᱨ 10-15 ᱢᱤᱱᱤᱴ ᱜᱮ ᱵᱟᱹᱠᱤ ᱢᱮᱱᱟᱜᱼᱟ᱾ ᱛᱚ ᱡᱤᱨᱟᱯ ᱛᱮ ᱧᱮᱞ ᱠᱟᱛᱮ ᱠᱟᱹᱴᱤᱡ ᱨᱮᱥᱴ ᱠᱚ ᱦᱟᱛᱟᱣ ᱵᱟᱲᱟ ᱠᱟᱛᱮ ᱩᱴᱷᱟᱹᱜ ᱟᱞᱮ᱾ ᱪᱚᱞᱚ᱾ ᱦᱟᱱᱛᱮ ᱨᱮ ᱵᱟᱦᱟᱨ ᱨᱮ ᱛᱟᱦᱮᱱ ᱜᱮᱭᱟ ᱠᱚ, ᱱᱤᱭᱟᱹ ᱵᱟᱨ ᱫᱚ ᱵᱟᱦᱟᱨ ᱨᱮ ᱫᱚ ᱵᱟᱹᱱᱩᱜ ᱠᱚᱣᱟ᱾ ᱵᱷᱤᱛᱨᱤ ᱨᱮ ᱧᱮᱞ ᱧᱟᱢᱮᱫ ᱠᱚᱣᱟᱹᱧ᱾ ᱛᱚ ᱦᱳᱭ, ᱧᱮᱞ ᱠᱮᱜᱼᱟ ᱯᱮ ᱪᱮᱫ ᱞᱮᱠᱟ ᱛᱟᱦᱮᱸ ᱞᱮᱱᱟ᱾ ᱟᱨ ᱡᱟᱹᱥᱛᱤ ᱢᱟ ᱠᱮᱢᱮᱨᱟ ᱨᱮᱢᱟ ᱵᱟᱹᱞᱤᱧ ᱟᱹᱜᱩ ᱫᱟᱲᱮ ᱟᱠᱟᱫ ᱞᱤᱧ, ᱡᱮᱦᱮᱛᱩ ᱥᱟᱺᱜᱤᱧ ᱥᱟᱺᱜᱤᱧ ᱨᱮ ᱛᱟᱦᱮᱸ ᱞᱮᱱᱟ ᱠᱚ, ᱠᱤᱱᱛᱩ ᱟᱹᱞᱤᱧ ᱫᱚ ᱵᱮᱥ ᱜᱮ ᱢᱚᱡᱟ ᱟᱠᱟᱫ ᱞᱤᱧ᱾ ᱟᱹᱞᱤᱧ ᱫᱚ ᱪᱮᱫ, ᱡᱷᱚᱛᱚ ᱦᱚᱲ ᱜᱮ ᱢᱚᱡᱟ ᱟᱠᱟᱫ ᱞᱮ᱾ ᱟᱨ ᱦᱚᱲ ᱦᱚᱸ ᱥᱚᱠᱛᱚ ᱦᱚᱲ, ᱢᱟᱱᱮ ᱥᱚᱠᱛᱚ ᱜᱮ ᱦᱚᱲ ᱞᱮᱱᱟ ᱠᱚ᱾ ᱟᱹᱞᱤᱧ ᱫᱚ ᱵᱷᱟᱹᱵᱤ ᱛᱟᱦᱮᱱ ᱞᱤᱧ ᱦᱚᱲ ᱵᱟᱠᱚ ᱛᱟᱦᱮᱸ ᱠᱚᱜᱼᱟ ᱠᱚ, ᱠᱤᱱᱛᱩ ᱥᱚᱠᱛᱚ ᱜᱮ ᱦᱚᱲ ᱞᱮᱱᱟ ᱠᱚ᱾ ᱫᱚᱢᱮ ᱢᱚᱡᱟ ᱠᱮᱜᱼᱟ ᱞᱤᱧ᱾ ᱟᱨ ᱵᱤᱴᱤ ᱢᱟ ᱩᱱᱤ ᱜᱮ ᱯᱟᱣᱟᱨ ᱨᱮ ᱛᱟᱦᱮᱸ ᱞᱮᱱᱟᱭ, ᱯᱩᱨᱟᱹ ᱵᱤᱧ ᱠᱚ ᱧᱮᱞ ᱵᱟᱲᱟ ᱠᱟᱛᱮ ᱦᱩᱸ ᱦᱩᱸ ᱱᱚᱝᱠᱟᱭᱮᱫᱼᱟᱭ᱾ ᱛᱚ ᱦᱳᱭ, ᱱᱚᱝᱠᱟ ᱜᱮ ᱢᱤᱫᱴᱤᱡ ᱦᱩᱰᱤᱧ ᱥᱟ ᱵᱞᱚᱜ ᱛᱟᱦᱮᱸ ᱞᱮᱱᱟ, ᱢᱤᱫᱴᱤᱡ ᱦᱩᱰᱤᱧ ᱥᱟ ᱵᱞᱚᱜ ᱡᱩ ᱵᱷᱤᱰᱤᱭᱳ᱾ ᱟᱨ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱛᱚ ᱱᱚᱜᱼᱚᱭ ᱱᱤᱛᱚᱜ 5ᱴᱟ ᱵᱟᱡᱟᱣᱮᱱᱟ, ᱡᱚᱛᱚ ᱦᱚᱲ ᱨᱩᱣᱟᱹᱲ ᱠᱟᱱᱟ ᱠᱚ, ᱡᱚᱛᱚ ᱦᱚᱲ ᱞᱟᱜᱟᱭᱮᱫ ᱠᱚᱣᱟ ᱠᱚ᱾ ᱛᱚ ᱟᱹᱞᱤᱧ ᱦᱚᱸ ᱚᱱᱟ ᱵᱷᱤᱛᱨᱤ ᱨᱮ ᱢᱮᱱᱟᱜ ᱞᱤᱧᱟ, ᱛᱚ ᱚᱰᱚᱠᱚᱜ ᱠᱟᱱᱟᱞᱮ᱾ ᱛᱚ ᱫᱮᱠᱷᱟᱵᱚᱱ ᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱢᱟᱢᱟ, ᱴᱟᱴᱟ᱾ ᱴᱟᱴᱟ᱾